ᱯᱟᱨᱜᱟᱱᱟᱭ ᱛᱟᱦᱮᱸ ᱠᱟᱱᱟ, ᱡᱚᱠᱷᱚᱱ ᱟᱯᱟᱛ ᱛᱮᱫ ᱵᱚᱸᱜᱟ ᱛᱟᱞᱟᱭᱮᱱ ᱛᱟᱭᱚᱢ ᱫᱚ ᱟᱡ ᱜᱮ ᱢᱟᱹᱡᱷᱤ ᱞᱮᱠᱟ ᱛᱮᱠᱚ ᱧᱩᱢ ᱵᱟᱦᱟᱞ ᱞᱮᱫᱮᱭᱟ, ᱥᱮ ᱢᱟᱹᱡᱷᱤ ᱞᱮᱠᱟᱛᱮ ᱠᱟᱹᱢᱤᱭᱮᱫ ᱠᱟᱱ ᱛᱟᱦᱮᱱᱟ᱾ ᱡᱚᱠᱷᱚᱱ ᱢᱟᱹᱡᱷᱤ ᱠᱟᱹᱢᱤ ᱠᱟᱹᱢᱤ ᱤᱝᱨᱮᱡᱽ ᱠᱚ ᱱᱚᱣᱟ ᱵᱷᱟᱨᱚᱛ ᱫᱤᱥᱚᱢ ᱠᱚ ᱵᱚᱞᱚᱭᱮᱱᱟ ᱟᱨ ᱵᱷᱟᱨᱚᱛ ᱵᱚᱞᱚ ᱠᱟᱛᱮ ᱠᱳᱢᱯᱟᱱᱤ ᱵᱮᱱᱟᱣ ᱠᱚ ᱮᱦᱚᱵ ᱮᱱᱟ᱾ ᱠᱳᱢᱯᱟᱱᱤ ᱵᱮᱱᱟᱣ ᱚᱠᱛᱮ ᱨᱮ ᱟᱵᱚ ᱛᱤᱞᱠᱟᱹ ᱢᱩᱨᱢᱩ ᱦᱟᱥᱟ ᱡᱟᱭᱜᱟ ᱪᱟᱞᱟᱣ ᱵᱟᱵᱚᱫ ᱨᱮ ᱩᱱᱤ ᱵᱤᱨᱳᱫ ᱞᱮᱫ ᱠᱚᱣᱟ᱾ ᱟᱨ ᱵᱤᱨᱳᱫ ᱛᱟᱭᱚᱢ ᱛᱤᱞᱠᱟᱹ ᱢᱩᱨᱢᱩ ᱤᱝᱨᱮᱡᱽ ᱠᱚᱣᱟᱜ ᱡᱟᱦᱟᱸ ᱠᱳᱢᱯᱟᱱᱤ ᱵᱮᱱᱟᱣ ᱨᱮ ᱵᱤᱨᱳᱫ ᱠᱟᱛᱮ ᱩᱱᱠᱩ ᱥᱟᱢᱟᱝ, ᱩᱱᱠᱩ ᱛᱩᱞᱩᱡ ᱮ ᱞᱟᱹᱲᱦᱟᱹᱭᱮᱱᱟ ᱡᱮ ᱱᱚᱣᱟ ᱵᱷᱟᱨᱚᱛ ᱫᱤᱥᱚᱢ ᱫᱚ ᱥᱮ ᱱᱚᱣᱟ ᱫᱷᱟᱹᱨᱛᱤ ᱫᱚ, ᱱᱚᱣᱟ ᱦᱟᱥᱟ ᱫᱚ ᱟᱞᱮᱭᱟᱜ ᱠᱟᱱᱟ, ᱱᱚᱰᱮ ᱫᱚ ᱠᱳᱢᱯᱟᱱᱤ ᱵᱟᱞᱮ ᱵᱮᱱᱟᱣ ᱦᱚᱪᱚᱣᱟᱜᱼᱟ᱾ ᱟᱨ ᱚᱱᱠᱟᱛᱮ ᱛᱤᱞᱠᱟᱹ ᱢᱩᱨᱢᱩ ᱫᱚ ᱩᱱᱠᱩ ᱵᱤᱨᱳᱫ ᱨᱮ ᱞᱟᱹᱲᱦᱟᱹᱭᱮᱱᱟ᱾ ᱟᱨᱦᱚᱸ ᱱᱩᱭᱟᱜ ᱫᱟᱲᱮ ᱟᱹᱰᱤ ᱜᱟᱱ ᱢᱮᱱᱟᱜ ᱜᱮᱭᱟ᱾ ᱟᱫᱚ ᱛᱮᱦᱮᱧ ᱱᱚᱜᱼᱚᱭ ᱟᱵᱚ ᱠᱚ ᱫᱷᱳᱨᱡᱚ ᱵᱟᱝᱛᱮ ᱠᱷᱟᱴᱚ ᱢᱟᱪᱷᱟ ᱞᱟᱹᱭᱚᱜ ᱠᱟᱱᱟ, ᱟᱨ ᱵᱟᱝᱠᱷᱟᱡ ᱟᱹᱰᱤ ᱱᱩᱭᱟᱜ ᱠᱟᱹᱦᱱᱤ ᱢᱮᱱᱟᱜᱼᱟ᱾ ᱟᱫᱚ ᱤᱝᱨᱮᱡᱽ ᱠᱚ ᱛᱩᱞᱩᱡ ᱞᱟᱹᱲᱦᱟᱹᱭ ᱠᱟᱛᱮ ᱛᱮᱦᱮᱧ ᱤᱥᱴ ᱤᱱᱰᱤᱭᱟ ᱠᱳᱢᱯᱟᱱᱤ ᱞᱮᱠᱟ ᱡᱟᱦᱟᱸ ᱢᱟᱨᱟᱝ ᱠᱳᱢᱯᱟᱱᱤ ᱱᱚᱣᱟ ᱵᱷᱟᱨᱚᱛ ᱫᱤᱥᱚᱢ ᱨᱮ, ᱚᱱᱟ ᱨᱮᱱ ᱡᱟᱦᱟᱸᱭ ᱡᱷᱤᱞᱢᱤᱞ ᱥᱟᱦᱮᱵ ᱠᱚ ᱢᱮᱛᱟᱭ ᱠᱟᱱ ᱛᱟᱦᱮᱱ, ᱟᱜᱚᱥᱴᱤᱱ ᱠᱞᱤᱯᱞᱮᱱᱰ, ᱩᱱᱤ ᱠᱳᱢᱯᱟᱱᱤ ᱨᱮᱱ ᱡᱟᱦᱟᱸ ᱠᱟᱞᱮᱠᱴᱚᱨ ᱠᱚ ᱵᱮᱱᱟᱣ ᱞᱮᱫᱮ, ᱩᱱᱤ ᱵᱤᱨᱳᱫ ᱠᱟᱛᱮ ᱮ ᱛᱩᱧ ᱜᱚᱡ ᱞᱮᱫᱮᱭᱟ᱾ ᱡᱮ ᱪᱮᱫᱟᱜ ᱛᱩᱧ ᱜᱚᱡ ᱞᱮᱫᱮᱭᱟ? ᱱᱚᱜᱼᱚᱭ ᱡᱮ ᱟᱵᱚᱣᱟᱜ ᱦᱟᱥᱟ ᱨᱮ ᱠᱳᱢᱯᱟᱱᱤ ᱠᱚ ᱵᱮᱱᱟᱣᱮᱫ ᱠᱟᱱᱟ, ᱟᱨ ᱠᱳᱢᱯᱟᱱᱤ ᱠᱚ ᱵᱮᱱᱟᱣ ᱞᱮᱠᱷᱟᱱ ᱚᱱᱟ ᱫᱚ ᱟᱵᱚᱣᱟᱜ ᱥᱚᱨᱵᱚᱱᱟᱥ ᱦᱩᱭᱩᱜᱼᱟ, ᱢᱟᱱᱮ ᱫᱚ ᱟᱵᱚ ᱚᱱᱟ ᱡᱟᱦᱟᱸ ᱯᱷᱚᱥᱚᱞ ᱵᱚᱱ ᱧᱟᱢᱮᱫ ᱠᱟᱱ, ᱚᱱᱟ ᱯᱷᱚᱥᱚᱞ ᱫᱚ ᱵᱟᱵᱚᱱ ᱧᱟᱢ ᱫᱟᱲᱮᱭᱟᱜᱼᱟ᱾ ᱟᱫᱚ ᱢᱤᱫ ᱚᱠᱛᱮ ᱨᱮ ᱟᱵᱚ ᱛᱤᱞᱠᱟᱹ ᱢᱩᱨᱢᱩ ᱡᱟᱦᱟᱸ ᱞᱮᱠᱟᱭ ᱵᱤᱨᱳᱫ ᱞᱮᱫᱼᱟ, ᱤᱝᱨᱮᱡᱽ ᱠᱚ ᱵᱤᱨᱳᱫ ᱞᱮᱫ ᱠᱚᱣᱟ᱾